ᱦᱮᱱᱟᱭᱟ, ᱟᱢ ᱫᱚ ᱵᱟᱢ ᱧᱮᱞ ᱠᱟᱫᱮ? ᱚᱠᱚᱭᱮᱢ ᱞᱟᱹᱭ ᱠᱟᱱᱟ? ᱤᱧ ᱵᱟᱵᱟ ᱨᱮᱱ ᱰᱚᱲᱚᱭ ᱦᱚᱯᱚᱱ? ᱦᱮᱸᱭᱟ, ᱩᱱᱤ ᱜᱮ ᱟᱢ ᱫᱟᱫᱟ᱾ ᱤᱧ ᱫᱚ ᱵᱟᱹᱧ ᱧᱮᱞ ᱟᱠᱟᱫᱮᱭᱟ᱾ ᱵᱚᱠᱟ ᱜᱮᱭᱟᱢ ᱥᱮ ᱪᱮᱫ? ᱪᱤᱠᱟᱹᱛᱮ ᱵᱟᱢ ᱧᱮᱞ ᱟᱠᱟᱫᱮᱭᱟ? ᱵᱟᱝ, ᱵᱟᱝ, ᱵᱟᱹᱧ ᱧᱮᱞ ᱟᱠᱟᱫᱮᱭᱟ᱾ ᱧᱮᱞ ᱠᱟᱭ ᱞᱮᱠᱷᱟᱱ ᱵᱟᱹᱧ ᱞᱟᱹᱭᱟᱢ ᱠᱮᱭᱟ? ᱵᱟᱲᱟ ᱵᱚᱠᱟ ᱜᱤᱫᱽᱨᱟᱹ ᱠᱟᱱᱟᱢ ᱭᱟ᱾ ᱩᱱᱤ ᱟᱢ ᱫᱟᱫᱟᱭᱟ ᱡᱮ ᱦᱮᱸᱫᱮ ᱦᱮᱸᱫᱮ ᱟᱨ ᱜᱩᱰᱨᱟᱹ ᱜᱩᱰᱨᱟᱹ ᱢᱮᱱᱟᱭ᱾ ᱠᱷᱟᱵᱮᱨᱫᱟᱨ, ᱤᱧ ᱫᱟᱫᱟ ᱦᱮᱸᱫᱮ ᱟᱨ ᱜᱩᱰᱨᱟᱹᱢ ᱢᱮᱛᱟᱣᱟᱭᱟ᱾ ᱦᱟᱯᱮ ᱵᱮᱴᱟ, ᱦᱟᱯᱮ᱾ ᱪᱮᱫ ᱪᱤᱠᱟᱹᱭᱮᱱᱟ ᱦᱚᱯᱚᱱ ᱵᱟᱹᱵᱩ? ᱫᱟᱫᱟ, ᱟᱢ ᱵᱟᱨᱮᱛᱮ ᱱᱩᱭ ᱥᱩᱠᱨᱤ ᱥᱤᱬᱤᱡ ᱥᱤᱬᱤᱡ ᱵᱟᱛᱮ ᱨᱚᱲ ᱫᱟ᱾ ᱪᱤᱠᱟᱹᱧ ᱵᱟᱨᱫᱟᱥᱟ ᱤᱧ? ᱟᱫᱚ ᱭᱟ ᱪᱷᱚᱴᱠᱟ, ᱚᱱᱠᱟ ᱦᱮᱸᱫᱮ ᱦᱮᱸᱫᱮ ᱰᱷᱮᱵᱟ ᱰᱷᱮᱵᱟ ᱜᱮ ᱤᱧ ᱠᱷᱟᱡ, ᱟᱫᱚ ᱜᱟᱛᱮ ᱠᱚᱲᱟ ᱜᱮ ᱢᱤᱛᱟᱹᱧ ᱠᱟᱱᱟᱭ, ᱫᱤᱞ ᱨᱮ ᱵᱟᱢ ᱦᱟᱛᱟᱣᱟ, ᱤᱧ ᱦᱚᱸ ᱵᱟᱹᱧ ᱦᱟᱛᱟᱣᱟ ᱚᱱᱟᱛᱮ᱾